ᱜᱚᱲᱚᱢ ᱦᱟᱲᱟᱢ ᱵᱟᱜᱟᱣ ᱠᱮᱫ ᱫᱚᱢ, ᱵᱟᱜᱟᱣ ᱠᱮᱜᱼᱟᱢ? ᱡᱚᱦᱟᱨ ᱜᱮ, ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨᱦᱚᱸ ᱢᱤᱫᱴᱟᱝ ᱟᱹᱰᱤ ᱫᱩᱠ ᱠᱷᱚᱵᱚᱨ ᱟᱹᱜᱩ ᱠᱟᱛᱮ ᱦᱮᱡ ᱦᱩᱭᱱᱟ᱾ ᱱᱚᱣᱟ ᱫᱚ ᱠᱷᱩᱫᱜᱟᱨ, ᱯᱳᱥᱴ ᱦᱩᱭᱩᱜ ᱠᱟᱱᱟ ᱠᱩᱞᱰᱤᱦᱟ, ᱱᱚᱭᱟᱜᱨᱟᱢ, ᱳᱭᱮᱥᱴ ᱵᱮᱝᱜᱚᱞ ᱨᱮᱱᱟᱜ ᱜᱷᱚᱴᱚᱱᱟ ᱠᱟᱱᱟ᱾ ᱚᱸᱰᱮ ᱠᱚ ᱮᱨᱮᱧᱡᱽ ᱞᱮᱫ ᱛᱟᱦᱮᱱ ᱡᱟᱛᱨᱟ ᱟᱨ ᱵᱚᱞ ᱮᱱᱮᱡ᱾ ᱵᱚᱞ ᱮᱱᱮᱡ ᱨᱮ ᱴᱳᱴᱟᱞ ᱯᱨᱟᱭᱤᱡᱽ ᱛᱟᱦᱮᱸ ᱠᱟᱱᱟ 6 ᱞᱟᱠᱷ ᱴᱟᱠᱟ᱾ ᱟᱨ 16 ᱛᱟᱹᱨᱤᱠᱷ, 17 ᱛᱟᱹᱨᱤᱠᱷ ᱠᱷᱮᱞ ᱫᱚ ᱛᱟᱦᱮᱸ ᱠᱟᱱᱟ᱾ ᱟᱫᱚ ᱱᱚᱣᱟ 17 ᱛᱟᱹᱨᱤᱠᱷ ᱨᱮᱱᱟᱜ ᱜᱷᱚᱴᱚᱱᱟ ᱠᱟᱱᱟ᱾ 17 ᱛᱟᱹᱨᱤᱠᱷ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱷᱮᱞ ᱛᱟᱦᱮᱸ ᱠᱟᱱ ᱛᱟᱭᱟ ᱠᱤᱝ ᱯᱷᱤᱥᱟᱨᱟᱜ ᱯᱩᱴᱠᱟᱹ᱾ ᱚᱱᱟ ᱴᱤᱢ ᱨᱤᱱᱤᱡ ᱥᱟᱫᱷᱩ ᱨᱤᱱ ᱟᱹᱰᱤᱜᱟᱱ ᱯᱷᱮᱱ ᱢᱮᱱᱟᱜ ᱠᱚᱣᱟ᱾ ᱩᱱᱤ ᱴᱤᱢ ᱵᱟᱭ ᱥᱮᱴᱮᱨ ᱞᱮᱱ ᱠᱷᱟᱹᱛᱤᱨ ᱦᱚᱲ ᱦᱚᱸᱠᱚ ᱨᱟᱜᱟᱣ ᱮᱱᱟ᱾ ᱟᱨ 16 ᱛᱟᱹᱨᱤᱠᱷ 30 ᱴᱟᱠᱟ ᱠᱟᱛᱮ ᱠᱚ ᱴᱤᱠᱤᱴ ᱞᱮᱫ ᱛᱟᱦᱮᱱ ᱵᱚᱞ ᱮᱱᱮᱡ ᱧᱮᱞ ᱨᱮᱱᱟᱜ᱾ ᱟᱫᱚ 17 ᱛᱟᱹᱨᱤᱠᱷ ᱯᱷᱟᱭᱱᱮᱞ ᱦᱤᱞᱳᱜ ᱫᱚ ᱟᱨᱚ 10 ᱴᱟᱠᱟ ᱠᱚ ᱵᱟᱲᱦᱟᱣ ᱠᱮᱜᱼᱟ᱾ ᱮᱱᱠᱷᱟᱱ ᱯᱟᱵᱽᱞᱤᱠ ᱪᱮᱛᱟᱱ ᱨᱮ ᱟᱠᱚᱣᱟᱜ ᱢᱤᱫᱴᱟᱝ, ᱯᱟᱵᱽᱞᱤᱠ ᱠᱚ ᱨᱟᱹᱜᱤᱭᱮᱱᱟ ᱠᱚᱢᱤᱴᱤ ᱪᱮᱛᱟᱱ ᱨᱮ᱾ ᱮᱠᱮ ᱛᱚ 10 ᱴᱟᱠᱟ ᱵᱟᱹᱲᱛᱤ ᱵᱚᱱ ᱮᱢᱮᱜᱼᱟ, ᱯᱷᱮᱨ ᱩᱱᱤ ᱴᱤᱢ ᱵᱟᱭ ᱦᱤᱡᱩᱜ ᱠᱟᱱᱟ᱾ ᱟᱫᱚ ᱠᱚ ᱨᱟᱸᱜᱟᱣᱮᱱ ᱠᱷᱟᱱ ᱯᱚᱨᱤᱥᱛᱷᱤᱛᱤ ᱱᱚᱝᱠᱟ ᱪᱟᱞᱟᱣ ᱮᱱᱟ ᱡᱮ ᱚᱸᱰᱮ ᱞᱩᱴᱯᱟᱴ ᱪᱟᱹᱞᱩᱭᱮᱱᱟ᱾ ᱴᱤᱢ ᱵᱟᱭ ᱦᱮᱡ ᱞᱮᱱᱠᱷᱟᱱ, ᱩᱱᱤᱭᱟᱜ ᱠᱷᱮᱞ ᱵᱟᱠᱚ ᱧᱮᱞ ᱫᱟᱲᱮᱭᱟᱜ ᱠᱷᱟᱱ, ᱡᱟᱦᱟᱸ ᱴᱟᱨᱜᱮᱴ ᱠᱟᱛᱮ ᱠᱚ ᱦᱮᱡ ᱞᱮᱱᱟ ᱚᱱᱟ ᱵᱟᱝ ᱯᱷᱩᱞᱯᱷᱤᱞ ᱞᱮᱱᱠᱷᱟᱱ, ᱟᱫᱚ ᱞᱟᱥᱴ ᱨᱮ ᱱᱚᱜᱼᱚᱭ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱦᱚᱲ ᱠᱚ ᱤᱫᱤ ᱡᱚᱝ ᱠᱟᱱᱟ, ᱵᱷᱤᱰᱤᱭᱳ ᱯᱮ ᱧᱮᱞᱮᱫ ᱜᱮᱭᱟ᱾ ᱟᱨ ᱠᱚᱢᱤᱴᱤ ᱱᱤᱛᱚᱜ ᱱᱚᱜᱼᱚᱭ ᱡᱮ ᱱᱩᱱᱟᱹᱝ ᱠᱤᱪᱷᱩ ᱥᱟᱢᱟᱱ ᱟᱫ ᱮᱱ ᱛᱟᱭᱟ, ᱛᱤᱱᱟᱹᱝ ᱮ ᱨᱤᱠᱚᱵᱷᱟᱨᱤ ᱫᱟᱲᱮᱭᱟᱜ ᱠᱟᱱᱟ ᱥᱮ ᱵᱟᱝᱟ᱾ ᱟᱨ ᱚᱸᱰᱮ ᱱᱩᱱ ᱢᱟᱨᱟᱝ ᱮᱨᱮᱧᱡᱽ ᱠᱟᱱᱟ, ᱚᱸᱰᱮ ᱯᱩᱞᱤᱥ ᱯᱨᱚᱥᱟᱥᱚᱱ ᱵᱟᱹᱱᱩᱜ ᱠᱚᱣᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱱᱩᱠᱩ ᱛᱷᱟᱱᱟ ᱯᱟᱨᱢᱤᱥᱚᱱ ᱠᱚᱦᱚᱸ ᱠᱚ ᱠᱚᱨᱟᱣ ᱟᱠᱟᱫ ᱪᱚ ᱵᱟᱠᱚ ᱠᱚᱨᱟᱣ ᱟᱠᱟᱫ ᱪᱚ, ᱛᱤᱱᱟᱹᱝ ᱠᱚ ᱠᱚᱨᱟᱣ ᱟᱠᱟᱫ ᱥᱮ ᱵᱟᱠᱚ ᱠᱚᱨᱟᱣ ᱟᱠᱟᱫ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱟᱨ ᱚᱱᱟ ᱠᱩᱞᱤ ᱦᱚᱸᱧ ᱦᱤᱲᱤᱧ ᱠᱮᱜᱼᱟ᱾ ᱡᱟᱭᱦᱳᱠ, ᱨᱚᱯᱚᱲ ᱮᱱᱟᱹᱧ ᱚᱸᱰᱮᱱ ᱠᱚᱢᱤᱴᱤ ᱠᱚᱲᱟ ᱥᱟᱞᱟᱜ, ᱱᱚᱣᱟ ᱡᱟᱦᱟᱸ ᱥᱠᱨᱤᱱ ᱨᱮ ᱱᱟᱢᱵᱟᱨ ᱠᱚ ᱮᱢ ᱟᱠᱟᱫ, ᱚᱱᱟ ᱱᱟᱢᱵᱟᱨ ᱛᱮᱜᱮ᱾ ᱟᱫᱚ ᱢᱮᱱ ᱡᱤᱱᱤᱥ ᱦᱩᱭᱩᱜ ᱠᱟᱱᱟ, ᱵᱚᱨᱛᱚᱢᱟᱱ ᱡᱩᱜᱽ ᱨᱮ ᱡᱟᱦᱟᱸᱭ ᱡᱟᱦᱟᱱᱟᱜ ᱜᱮᱵᱚᱱ ᱮᱨᱮᱧᱡᱽ ᱮᱫ, ᱯᱨᱚᱯᱟᱨ ᱳᱭᱮ ᱛᱮ ᱮᱨᱮᱧᱡᱽ ᱛᱟᱵᱚᱱ ᱯᱮ, ᱡᱟᱛᱮ ᱟᱯᱮ ᱦᱚᱸ ᱟᱞᱚᱯᱮ ᱠᱷᱮᱛᱤᱜ ᱢᱟ, ᱯᱟᱵᱽᱞᱤᱠ ᱦᱚᱸ ᱟᱞᱚ ᱠᱚ ᱦᱮᱨᱮᱥᱢᱮᱱᱴᱚᱜ ᱢᱟ᱾ ᱟᱨ ᱡᱟᱦᱟᱸ ᱠᱚ ᱟᱯᱮ ᱯᱮ ᱮᱨᱮᱧᱡᱽ ᱮᱜᱼᱟ, ᱠᱞᱤᱭᱟᱨ ᱚᱱᱟ ᱠᱚ ᱯᱟᱵᱽᱞᱤᱠ ᱥᱟᱢᱟᱝ ᱨᱮ ᱞᱟᱹᱭ ᱯᱮ ᱡᱮ ᱱᱩᱭ ᱠᱤᱝ ᱯᱷᱤᱥᱟᱨ ᱫᱚ ᱛᱮᱦᱮᱧ ᱫᱚ ᱵᱟᱭ ᱥᱮᱴᱮᱨᱚᱜ ᱠᱟᱱᱟ ᱠᱤ ᱵᱟᱭ ᱦᱤᱡᱩᱜ ᱠᱟᱱᱟ, ᱡᱟᱦᱟᱱᱟᱜ ᱜᱮ᱾ ᱟᱯᱮ ᱢᱟ ᱱᱟᱦᱟᱜ, ᱟᱯᱮ ᱥᱟᱞᱟᱜ ᱢᱟ ᱱᱟᱦᱟᱜ ᱠᱚᱱᱴᱟᱠᱴ ᱢᱟ ᱛᱟᱦᱮᱸ ᱠᱟᱱ ᱜᱮᱫᱚ ᱴᱤᱢᱟᱜ ᱢᱟ᱾ ᱟᱨ ᱮᱠᱮ ᱛᱚ ᱵᱟᱹᱲᱛᱤ ᱯᱩᱭᱥᱟᱹ ᱯᱮ ᱤᱫᱤᱭᱮᱜᱼᱟ᱾ ᱟᱫᱚ ᱱᱚᱜᱼᱚᱭ ᱡᱮ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ, ᱯᱮᱱᱰᱮᱞ ᱠᱚ, ᱢᱟᱭᱤᱠ ᱠᱚ, ᱥᱟᱣᱩᱱᱰ ᱠᱚ, ᱞᱟᱭᱤᱴ ᱠᱚ, ᱡᱮᱛᱮᱭᱟᱜ ᱠᱚ ᱜᱚᱜ ᱠᱮᱜᱼᱟ᱾ ᱢᱟᱱᱮ 1 ᱜᱷᱚᱱᱴᱟ ᱵᱷᱤᱛᱤᱨ ᱨᱮ ᱯᱩᱨᱟᱹ ᱦᱟᱹᱯᱤᱥ᱾ ᱟᱫᱚ ᱛᱟᱭᱚᱢ ᱫᱟᱨᱟᱢ ᱯᱩᱞᱤᱥ ᱯᱨᱚᱥᱟᱥᱚᱱ ᱦᱮᱡ ᱠᱟᱛᱮ ᱛᱤᱱᱟᱹᱝ ᱱᱟᱦᱟᱜ ᱠᱚ ᱨᱤᱠᱚᱵᱷᱟᱨᱤ ᱫᱟᱲᱮᱭᱟᱜ ᱠᱟᱱᱟ, ᱚᱱᱟ ᱵᱷᱤᱰᱤᱭᱳ ᱠᱚ ᱧᱮᱞ ᱠᱟᱛᱮ, ᱚᱱᱟ ᱢᱟ ᱟᱞᱟᱜᱽ ᱠᱟᱛᱷᱟ ᱠᱟᱱᱟ᱾ ᱟᱫᱚ ᱱᱚᱜᱼᱚᱭ ᱡᱮ ᱱᱩᱱ ᱢᱟᱨᱟᱝ ᱜᱷᱟᱴᱟ, ᱱᱚᱣᱟ ᱜᱷᱟᱴᱟ ᱠᱚ ᱟᱢ ᱪᱤᱠᱟᱹᱛᱮᱢ, ᱢᱤᱫᱴᱟᱝ ᱠᱚᱢᱤᱴᱤ ᱪᱤᱠᱟᱹᱛᱮ ᱟᱡ ᱮ ᱤᱭᱟᱹ ᱫᱟᱲᱮᱭᱟᱜᱼᱟ? ᱚᱱᱟ ᱠᱚᱢᱤᱴᱤ ᱨᱮᱱ ᱢᱮᱱᱮᱡᱟᱨ, ᱥᱮᱠᱨᱮᱴᱟᱨᱤ, ᱠᱮᱥᱤᱭᱟᱨ ᱠᱚ, ᱱᱩᱠᱩ ᱱᱤᱛᱚᱜ ᱛᱤᱱ ᱢᱟᱨᱟᱝ ᱴᱮᱱᱥᱚᱱ ᱨᱮ ᱢᱮᱱᱟᱜ ᱠᱚᱣᱟ᱾ ᱟᱨ ᱟᱵᱚᱱ ᱵᱚᱨᱛᱚᱢᱟᱱ ᱵᱚᱱ ᱧᱮᱞ ᱞᱮᱠᱷᱟᱱ, ᱱᱚᱜᱼᱚᱭ ᱴᱚᱞᱟ ᱯᱤᱪᱷᱤ ᱵᱚᱞ ᱮᱱᱮᱡ, ᱡᱟᱛᱨᱟ, ᱚᱨᱠᱮᱥᱴᱟᱨ ᱵᱚᱱ ᱠᱚᱨᱟᱣᱮᱫᱼᱟ, ᱨᱟᱹᱥᱠᱟᱹ ᱪᱷᱟᱲᱟ, ᱨᱟᱹᱥᱠᱟᱹ ᱵᱮᱜᱚᱨ ᱟᱨ ᱪᱮᱫ ᱦᱚᱸ ᱵᱟᱝ ᱦᱩᱭᱩᱜ ᱠᱟᱱᱟ᱾ ᱟᱫᱷᱤᱠᱛᱟᱨ ᱡᱟᱭᱜᱟ ᱨᱮᱢᱟ ᱡᱟᱛᱨᱟ ᱯᱟᱨᱴᱤ ᱟᱹᱜᱩ ᱠᱟᱛᱮ ᱦᱚᱸᱠᱚ ᱞᱚᱥᱚᱜ ᱠᱟᱱᱟ ᱠᱚ, ᱡᱟᱨ ᱯᱷᱚᱞᱮ ᱡᱟᱛᱨᱟ ᱢᱮᱱᱮᱡᱟᱨ ᱥᱮ ᱢᱟᱹᱞᱤᱠ ᱠᱚᱦᱚᱸ ᱯᱩᱭᱥᱟᱹ ᱵᱟᱠᱚ ᱧᱟᱢᱮᱫ, ᱟᱨᱴᱤᱥᱴ ᱦᱚᱸ ᱯᱷᱩᱞᱯᱷᱤᱞ ᱵᱟᱠᱚ ᱯᱮᱰ ᱫᱟᱲᱮᱭᱟᱠᱚ ᱠᱟᱱᱟ᱾ ᱠᱤᱪᱷᱩ ᱫᱤᱱ ᱢᱟᱲᱟᱝ ᱨᱮᱯᱮ ᱧᱮᱞ ᱠᱮᱫ ᱜᱮᱭᱟ, ᱵᱟᱹᱨᱯᱟᱫᱟ ᱨᱮ ᱱᱩᱠᱩ ᱡᱟᱛᱨᱟ ᱜᱩᱯᱤ ᱠᱟᱹᱱᱦᱟᱹᱭ ᱨᱮᱱ ᱟᱨᱴᱤᱥᱴ ᱪᱮᱫ ᱞᱮᱠᱟ ᱠᱚ ᱨᱟᱜᱮᱫ ᱛᱟᱦᱮᱱ᱾ ᱵᱟᱹᱨᱯᱟᱫᱟ ᱠᱷᱚᱱ ᱚᱲᱟᱜ ᱪᱟᱞᱟᱜ ᱨᱮᱱᱟᱜ ᱯᱚᱭᱥᱟ ᱵᱟᱹᱱᱩᱜ ᱛᱟᱠᱚᱣᱟ ᱯᱚᱠᱮᱴ ᱨᱮ᱾ ᱪᱤᱱᱛᱟᱹ ᱫᱟᱲᱮᱭᱟᱜ ᱠᱟᱱᱟ ᱯᱮ? ᱟᱫᱚ ᱡᱟᱦᱟᱸᱭ ᱱᱟᱦᱟᱜ ᱵᱚᱞ ᱮᱱᱮᱡ ᱠᱚᱵᱚᱱ ᱠᱚᱨᱟᱣᱮᱫᱼᱟ ᱥᱮᱵᱚᱱ ᱮᱱᱮᱡ ᱠᱟᱱᱟ ᱵᱚᱱ, ᱟᱫᱚ ᱚᱱᱟ ᱞᱮᱵᱮᱞ ᱨᱮᱱᱟᱜ ᱮᱱᱮᱡ ᱛᱟᱵᱚᱱ ᱯᱮ᱾ ᱱᱚᱣᱟ ᱵᱚᱭᱞᱟᱨ ᱡᱚᱢ ᱟᱥᱟ ᱛᱮᱫᱚ ᱟᱞᱚᱯᱮ ᱮᱱᱮᱡᱼᱟ᱾ ᱟᱨ ᱦᱟᱺᱰᱤ ᱵᱷᱟᱹᱴᱤ ᱠᱚᱨᱮ ᱠᱟᱹᱴᱤᱡ ᱦᱤᱨᱳᱜᱤᱨᱤ ᱫᱮᱠᱷᱟᱣ ᱨᱮᱱᱟᱜ ᱥᱮ ᱩᱫᱩᱜ ᱨᱮᱱᱟᱜ ᱫᱚ ᱞᱟᱹᱜᱤᱫ ᱫᱚ ᱵᱚᱞ ᱫᱚ ᱟᱞᱚᱯᱮ ᱮᱱᱮᱡᱼᱟ, ᱡᱟᱛᱨᱟ ᱦᱚᱸ ᱟᱞᱚᱯᱮ ᱠᱚᱨᱟᱣᱟ ᱚᱱᱠᱟ ᱫᱚ᱾ ᱱᱟᱥᱮᱱᱟᱜ ᱥᱚᱢᱟᱡᱽ ᱨᱮᱱᱟᱜ ᱦᱚᱸ ᱩᱭᱦᱟᱹᱨ ᱯᱮ᱾ ᱟᱨ ᱡᱟᱦᱟᱸ ᱛᱤᱱᱟᱹᱜ ᱵᱚᱱ ᱤᱱᱵᱷᱮᱥᱴ ᱮᱜᱼᱟ ᱱᱚᱣᱟ ᱠᱚᱨᱮ, ᱚᱱᱟ ᱠᱚ ᱤᱱᱵᱷᱮᱥᱴ ᱡᱩᱫᱤ ᱟᱵᱚᱱ ᱟᱛᱳ ᱴᱚᱞᱟ ᱨᱮ ᱡᱟᱦᱟᱸ ᱛᱤᱱᱟᱹᱜ ᱨᱮᱸᱜᱮᱡ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱠᱚ ᱵᱮᱥ ᱠᱚ ᱚᱞᱚᱜ ᱠᱟᱱᱟ ᱥᱮ ᱡᱟᱦᱟᱸᱭ ᱡᱚᱢ ᱧᱩ ᱵᱟᱠᱚ ᱠᱩᱲᱟᱹᱜ ᱠᱟᱱᱟ, ᱩᱱᱠᱩ ᱠᱚᱵᱚᱱ ᱮᱢᱟ ᱠᱚᱢᱟ, ᱩᱱᱠᱩ ᱠᱚᱵᱚᱱ ᱜᱚᱲᱚ ᱟᱠᱚ ᱢᱟ, ᱮᱱᱠᱷᱟᱱ ᱟᱵᱚᱱᱟᱜ ᱥᱚᱢᱟᱡᱽ ᱟᱵᱚ ᱛᱮᱜᱮ ᱞᱟᱦᱟᱜᱼᱟ᱾ ᱟᱨ ᱚᱸᱰᱮᱱ ᱠᱚᱢᱤᱴᱤ ᱥᱟᱞᱟᱜ ᱤᱧ ᱨᱚᱯᱚᱲ ᱮᱱᱟ ᱪᱮᱫ ᱠᱚ, ᱡᱟᱦᱳᱠ ᱵᱮᱥᱛᱚ ᱴᱟᱭᱤᱢ ᱨᱮ ᱡᱟᱦᱟᱸ ᱛᱤᱱᱟᱹᱜ ᱴᱟᱭᱤᱢ ᱠᱤᱱ ᱮᱢ ᱠᱮᱜᱼᱟ, ᱡᱟᱦᱟᱸ ᱛᱤᱱᱟᱹᱜ ᱤᱧ ᱵᱟᱰᱟᱭ ᱧᱟᱢ ᱠᱮᱜᱼᱟ, ᱚᱱᱟ ᱟᱯᱮ ᱥᱟᱢᱟᱝ ᱨᱤᱧ ᱥᱚᱫᱚᱨᱮᱜᱼᱟ᱾ ᱢᱟ ᱛᱟᱦᱚᱞᱮ ᱟᱸᱡᱚᱢ ᱯᱮ ᱛᱟᱵᱚᱱ᱾ ᱦᱮᱞᱳ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱣᱟ ᱠᱷᱩᱫᱜᱟᱲ ᱠᱟᱱᱟ ᱥᱮ? ᱦᱮᱸ ᱥᱮ᱾ ᱟᱪᱪᱷᱟ, ᱪᱮᱫ ᱞᱮᱠᱟ ᱥᱳᱥᱟᱞ ᱢᱤᱰᱤᱭᱟ ᱨᱮ ᱧᱮᱞᱚᱜ ᱠᱟᱱᱟ ᱟᱯᱮᱭᱟᱜ, ᱪᱮᱫ ᱠᱚ ᱡᱷᱟᱢᱮᱞᱟ ᱴᱟᱢᱮᱞᱟ ᱦᱩᱭᱱᱟ ᱥᱮ ᱪᱮᱫ? ᱦᱳᱭ, ᱦᱳᱭ, ᱡᱷᱟᱢᱮᱞᱟ ᱦᱩᱭ ᱠᱟᱱᱟ᱾ ᱦᱮᱸ, ᱪᱮᱫ ᱤᱫᱤ ᱠᱟᱛᱮ ᱢᱟᱥᱮ ᱠᱟᱹᱴᱤᱡ ᱞᱟᱹᱭ ᱵᱤᱱ? ᱠᱤᱝ ᱯᱷᱤᱥᱟᱨ ᱯᱚᱴᱠᱟ ᱵᱟᱭ ᱥᱮᱴᱮᱨ ᱞᱮᱱᱟ᱾ ᱪᱤᱞᱤ? ᱦᱳᱭ, ᱟᱞᱮ ᱜᱮᱞᱮ ᱤᱫᱤ ᱦᱚᱴᱚ ᱠᱟᱠᱚ ᱠᱟᱱᱟ᱾ ᱦᱮᱞᱳ᱾ ᱦᱳᱭ᱾ ᱦᱮᱞᱳ᱾ ᱦᱮᱸ᱾ ᱢᱮᱱᱮᱫ ᱞᱤᱧ ᱪᱮᱫ ᱱᱤᱭᱮ ᱜᱚᱱᱰᱚᱜᱳᱞ ᱦᱩᱭᱱᱟ ᱠᱟᱹᱴᱤᱡ ᱵᱤᱱ ᱞᱟᱹᱭᱟ? ᱠᱤᱝ ᱯᱷᱤᱥᱟᱨ ᱵᱟᱭ ᱦᱮᱡ ᱞᱮᱱᱟ, ᱠᱤᱝ ᱯᱷᱤᱥᱟᱨ᱾ ᱠᱤᱝ ᱯᱷᱤᱥᱟᱨ? ᱦᱳᱭ᱾ ᱩᱱᱤ ᱫᱚ ᱪᱤᱞᱤ ᱯᱷᱩᱴᱵᱚᱞ ᱴᱤᱢ? ᱚᱠᱟ ᱠᱷᱚᱱ ᱵᱤᱱ ᱞᱟᱹᱭᱮᱫ ᱛᱮ? ᱟᱹᱞᱤᱧ ᱞᱤᱧ ᱢᱮᱱᱮᱫᱼᱟ, ᱟᱹᱞᱤᱧ ᱫᱚ ᱢᱤᱫᱴᱟᱝ ᱱᱤᱭᱩᱡᱽ ᱪᱮᱱᱮᱞ ᱵᱟᱞᱟ ᱠᱟᱱᱟᱞᱤᱧ᱾ ᱦᱳᱭ, ᱟᱫᱚ ᱯᱷᱩᱴᱵᱚᱞ ᱪᱮᱱᱮᱞ ᱵᱟᱞᱟ ᱜᱮ᱾ ᱯᱷᱩᱴᱵᱚᱞ ᱴᱤᱢ ᱛᱮᱦᱮᱧ ᱫᱚ ᱪᱮᱫ ᱯᱷᱟᱭᱱᱮᱞ ᱠᱷᱮᱞ ᱛᱟᱦᱮᱸ ᱠᱟᱱᱟ ᱥᱮ ᱪᱮᱫ? ᱦᱳᱭ, ᱯᱷᱟᱭᱱᱮᱞ ᱠᱷᱮᱞ ᱛᱟᱦᱮᱸ ᱠᱟᱱᱟ᱾ ᱠᱤᱝ ᱯᱷᱤᱥᱟᱨ ᱵᱟᱭ ᱦᱮᱡ ᱞᱮᱱ ᱠᱷᱟᱹᱛᱤᱨ ᱜᱮ ᱢᱚᱴᱟᱢᱩᱴᱤ᱾ ᱟᱨ ᱛᱟᱨᱯᱚᱨᱮ ᱠᱩᱢᱵᱽᱲᱩ ᱦᱚᱸᱞᱮ ᱥᱟᱵ ᱟᱠᱟᱫ ᱠᱚᱣᱟ᱾ ᱦᱮᱸ? ᱟᱫᱚ ᱡᱷᱟᱢᱮᱞᱟ ᱫᱚ ᱪᱮᱫ ᱤᱫᱤ ᱠᱟᱛᱮ? ᱠᱤᱝ ᱯᱷᱤᱥᱟᱨ ᱵᱟᱭ ᱦᱮᱡ ᱞᱮᱱ ᱠᱷᱟᱹᱛᱤᱨ ᱥᱮ ᱪᱮᱫ ᱠᱷᱟᱹᱛᱤᱨ? ᱵᱟᱭ ᱦᱮᱡ ᱞᱮᱱ ᱠᱷᱟᱹᱛᱤᱨ ᱡᱷᱟᱢᱮᱞᱟ ᱫᱚ, ᱵᱟᱭ ᱦᱮᱡ ᱞᱮᱱ ᱠᱷᱟᱹᱛᱤᱨ ᱜᱮ ᱡᱷᱟᱢᱮᱞᱟ᱾ ᱟᱫᱚ ᱚᱰᱤᱭᱮᱱᱥ ᱪᱮᱫ ᱠᱚ ᱚᱱᱟ ᱰᱤᱢᱟᱱᱰ ᱠᱮᱜᱼᱟ ᱠᱚ ᱵᱟᱭ ᱦᱮᱡ ᱞᱮᱱ ᱫᱚ? ᱚᱠᱚᱭ? ᱮᱱᱛᱮ ᱡᱷᱟᱢᱮᱞᱟ ᱫᱚ ᱪᱮᱫᱟᱜ ᱠᱚ ᱨᱟᱠᱟᱵ ᱠᱮᱜᱼᱟ? ᱠᱤᱝ ᱯᱷᱤᱥᱟᱨ ᱢᱟ ᱵᱟᱭ ᱦᱮᱡ ᱞᱮᱱᱟ᱾ ᱦᱳᱭ, ᱵᱟᱭ ᱦᱮᱡ ᱞᱮᱱ ᱠᱷᱟᱹᱛᱤᱨ ᱜᱮᱠᱚ ᱡᱷᱟᱢᱮᱞᱟ᱾ ᱱᱚᱣᱟ ᱜᱮ᱾ ᱞᱟᱹᱭ ᱟᱞᱮ ᱫᱚ ᱩᱱᱤ ᱜᱮ, ᱩᱱᱤ ᱴᱤᱢ ᱪᱮᱫᱟᱜ ᱜᱮ ᱛᱟᱞᱮ ᱫᱚᱨᱠᱟᱨ᱾ ᱥᱟᱹᱫᱷᱩ ᱢᱟᱱᱰᱤ ᱵᱤᱱ ᱴᱷᱤᱠᱟᱹᱭᱟ ᱥᱮ ᱵᱟᱝ? ᱦᱳᱭ᱾ ᱵᱞᱚᱠ ᱵᱷᱤᱰᱤᱭᱳ ᱨᱮ ᱡᱟᱦᱟᱸᱭ ᱠᱚᱨᱟᱣ ᱫᱟ, ᱩᱱᱤ ᱜᱮ, ᱩᱱᱤ ᱦᱟᱭᱞᱟᱭᱤᱴ ᱴᱤᱢ ᱛᱚ᱾ ᱦᱚᱸ, ᱦᱚᱸ᱾ ᱟᱪᱪᱷᱟ᱾ ᱟᱫᱚ ᱱᱚᱣᱟ ᱫᱚ ᱪᱮᱫ ᱮᱱᱴᱨᱤ ᱠᱟᱛᱮ ᱛᱟᱦᱮᱸ ᱠᱟᱱᱟ ᱥᱮ ᱠᱷᱮᱞ ᱢᱟ? ᱦᱮᱸ? ᱢᱮᱱᱟᱞᱤᱧ ᱮᱱᱴᱨᱤ ᱠᱟᱛᱮ ᱠᱷᱮᱞ ᱢᱟ ᱛᱟᱦᱮᱸ ᱠᱟᱱᱟ ᱥᱮ ᱵᱟᱝ? ᱦᱳᱭ, ᱮᱱᱴᱨᱤ ᱠᱟᱛᱮ ᱛᱟᱦᱮᱸ ᱠᱟᱱᱟ ᱟᱨ ᱴᱤᱠᱤᱴ ᱥᱮᱞ ᱛᱟᱦᱮᱸ ᱠᱟᱱᱟ ᱥᱮ᱾ ᱱᱚᱣᱟ ᱟᱹᱰᱤ ᱵᱮᱥᱛᱚ ᱨᱮ ᱢᱮᱱᱟᱜ ᱞᱤᱧᱟ ᱥᱮ᱾ ᱠᱷᱟᱹᱞᱤ 1 ᱢᱤᱱᱤᱴ, 1 ᱢᱤᱱᱤᱴ, 1 ᱢᱤᱱᱤᱴ᱾ ᱟᱫᱚ ᱟᱹᱰᱤ ᱵᱮᱥᱛᱚ ᱨᱮ ᱢᱮᱱᱟᱜ ᱞᱤᱧᱟ, ᱱᱩᱠᱩ ᱠᱚ ᱛᱷᱟᱱᱟ ᱨᱮᱞᱤᱧ ᱤᱫᱤ ᱦᱚᱴᱚ ᱠᱟᱠᱚ ᱠᱟᱱᱟ, ᱯᱩᱞᱤᱥ ᱠᱚ ᱯᱷᱳᱱᱮᱜᱼᱟ, ᱮᱠᱫᱚᱢ ᱮᱵᱮᱞᱮᱵᱮᱞ᱾ ᱟᱫᱚ ᱪᱤᱞᱤ ᱠᱩᱢᱵᱽᱲᱩ ᱯᱮ ᱥᱟᱵ ᱠᱮᱫ ᱠᱚᱣᱟ ᱞᱟᱹᱭ ᱵᱤᱱ ᱥᱮ? ᱱᱩᱠᱩ ᱠᱚᱠᱚ ᱜᱚᱜ ᱤᱫᱤᱭᱮᱫ ᱛᱟᱦᱮᱸᱫ, ᱵᱚᱠᱥ ᱠᱚ ᱮᱢᱟᱱ ᱛᱮᱢᱟᱱ ᱥᱟᱵ ᱟᱠᱟᱫ ᱠᱚᱣᱟᱞᱮ ᱡᱚᱛᱚ᱾ ᱚ ᱦᱚᱸ, ᱟᱪᱪᱷᱟ, ᱟᱪᱪᱷᱟ, ᱟᱪᱪᱷᱟ᱾ ᱟᱨᱚ ᱞᱮ ᱥᱟᱵ ᱠᱚᱣᱟ, ᱡᱚᱛᱚ ᱵᱷᱤᱰᱤᱭᱳ ᱢᱮᱱᱟᱜᱼᱟ, ᱡᱚᱛᱚ ᱛᱷᱟᱱᱟ ᱯᱩᱞᱤᱥ᱾ ᱟᱪᱪᱷᱟ᱾ ᱟᱫᱚ ᱠᱤᱝ ᱯᱷᱤᱥᱟᱨ ᱵᱚᱫᱚᱞ ᱛᱮ ᱟᱫᱚ ᱚᱠᱚᱭ ᱴᱤᱢ ᱯᱮ ᱦᱚᱦᱚᱣᱟᱫᱮ ᱛᱟᱦᱮᱱ ᱠᱷᱮᱞ ᱫᱚ? ᱩᱱᱠᱩ ᱫᱚ ᱰᱤᱴᱮᱞᱥ ᱠᱟᱛᱷᱟ ᱫᱚ ᱵᱟᱠᱚ ᱞᱟᱹᱭ ᱞᱮᱫ᱾ ᱦᱮᱸ᱾ ᱡᱮ ᱞᱮ ᱪᱟᱞᱟᱜ ᱠᱟᱱᱟ ᱢᱮᱱᱛᱮ ᱡᱮ ᱠᱚ ᱞᱟᱹᱭ ᱟᱹᱫᱤᱧᱟ ᱦᱚᱞᱟ᱾ ᱠᱤᱱᱛᱩ ᱛᱮᱦᱮᱧ 10:30 ᱵᱟᱡᱟᱜ ᱚᱠᱛᱚ ᱨᱮ ᱢᱮᱥᱮᱡᱽ ᱠᱮᱜᱼᱟ ᱡᱮ ᱵᱟᱞᱮ ᱥᱮᱴᱮᱨ ᱫᱟᱲᱮᱭᱟᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱫᱚ ᱠᱤᱝ ᱯᱷᱤᱥᱟᱨ ᱢᱟ ᱪᱮᱫ ᱯᱷᱟᱭᱱᱮᱞ ᱨᱮ ᱨᱟᱠᱟᱵ ᱞᱮᱱᱟ ᱥᱮ ᱵᱟᱭ ᱨᱟᱠᱟᱵ ᱞᱮᱱ ᱛᱟᱦᱮᱸᱫ? ᱵᱟᱭ ᱨᱟᱠᱟᱵ ᱞᱮᱱᱟ, ᱵᱟᱭ ᱨᱟᱠᱟᱵ ᱞᱮᱱᱟ᱾ ᱛᱮᱦᱮᱧ ᱜᱮ ᱯᱷᱟᱥᱴ ᱮ ᱠᱷᱮᱞᱟ᱾ ᱚ, ᱛᱮᱦᱮᱧ ᱦᱩᱱᱟᱹᱝ ᱯᱷᱟᱥᱴ ᱮ ᱠᱷᱮᱞ ᱠᱮᱭᱟ ᱵᱟᱝ, ᱯᱷᱟᱥᱴ ᱨᱟᱣᱩᱱᱰ᱾ ᱚ ᱦᱚᱸ᱾ ᱟᱨ ᱮᱴᱟᱜ ᱴᱤᱢ ᱠᱚᱫᱚ ᱡᱚᱛᱚ ᱜᱮᱠᱚ ᱥᱮᱴᱮᱨ ᱞᱮᱱ ᱛᱟᱦᱮᱸᱫ? ᱦᱚᱸ, ᱴᱤᱢ ᱫᱚ ᱡᱚᱛᱚ ᱠᱚ ᱥᱮᱴᱮᱨ ᱞᱮᱱᱟ᱾ ᱟᱫᱚ ᱯᱟᱵᱽᱞᱤᱠ ᱱᱚᱜᱼᱚᱭ ᱡᱮ ᱠᱚ ᱜᱚᱜ ᱠᱮᱜᱼᱟ, ᱚᱱᱟ ᱤᱫᱤ ᱠᱟᱛᱮ ᱪᱮᱫ ᱵᱤᱱ ᱢᱮᱱᱟ? ᱟᱫᱚ ᱚᱱᱟ ᱤᱫᱤ ᱠᱟᱛᱮ ᱪᱮᱫ ᱞᱤᱧ ᱢᱮᱱᱟ? ᱟᱹᱞᱤᱧ ᱩᱱᱟᱹᱜ ᱠᱚᱥᱴᱚ ᱠᱟᱛᱮ ᱚᱨᱜᱟᱱᱟᱭᱡᱟᱨ ᱞᱤᱧ ᱪᱟᱹᱞᱩ ᱟᱹᱜᱩ ᱞᱮᱫᱟ ᱴᱤᱢ᱾ ᱴᱷᱤᱠ ᱟᱪᱷᱮ? ᱟᱫᱚ ᱢᱤᱫᱴᱟᱝ ᱟᱞᱮ ᱫᱚ ᱪᱮᱫ ᱛᱤᱱᱟᱹᱜ ᱞᱮ ᱠᱷᱚᱨᱚᱪᱮᱜᱼᱟ ᱱᱚᱰᱮ, ᱟᱹᱰᱤ ᱜᱟᱱ ᱴᱟᱠᱟ ᱞᱮ ᱠᱷᱚᱨᱚᱪᱮᱜᱼᱟ᱾ ᱛᱟᱯᱚᱨᱮ ᱦᱚᱲ ᱞᱮ ᱧᱮᱞ ᱦᱚᱪᱚ ᱠᱮᱫ ᱠᱷᱟᱹᱛᱤᱨ ᱞᱮ ᱠᱷᱚᱨᱚᱪ ᱞᱮᱜᱼᱟ᱾ ᱠᱤᱱᱛᱩ ᱦᱚᱲ ᱫᱚ ᱵᱟᱠᱚ ᱵᱩᱡᱷᱟᱹᱣ ᱞᱮᱜᱼᱟ᱾ ᱦᱚᱲ ᱫᱚᱠᱚ ᱞᱟᱹᱭᱟ ᱟᱞᱮᱭᱟᱜ ᱠᱟᱞᱮᱠᱥᱚᱱ ᱯᱚᱭᱥᱟ ᱛᱮᱠᱚ ᱤᱭᱟᱹᱭ᱾ ᱠᱤᱱᱛᱩ ᱟᱞᱮ ᱫᱚ ᱠᱤᱱᱛᱩ ᱫᱚᱨᱥᱚᱠ ᱫᱚ ᱢᱚᱴᱟᱢᱩᱴᱤ ᱛᱮᱦᱮᱧ ᱫᱚ 4000 ᱠᱚ ᱵᱚᱞᱚ ᱞᱮᱱᱟ᱾ 4000 ᱦᱤᱥᱟᱹᱵ ᱵᱤᱱ 40,000 ᱴᱟᱠᱟ ᱛᱮ ᱛᱤᱱᱟᱹᱜ ᱦᱩᱭᱩᱜ ᱠᱟᱱ ᱛᱟᱵᱤᱱᱟ? ᱟᱫᱚ ᱴᱤᱠᱤᱴ ᱛᱤᱱᱟᱹᱜ ᱠᱟᱛᱮ ᱛᱟᱦᱮᱸ ᱠᱟᱱᱟ ᱯᱟᱨ ᱦᱮᱰ? 40 ᱴᱟᱠᱟ ᱠᱟᱛᱮ᱾ 40 ᱴᱟᱠᱟ ᱠᱟᱛᱮ᱾ ᱚ ᱦᱚᱸ᱾ ᱟᱪᱪᱷᱟ, ᱦᱚᱞᱟ ᱛᱤᱱᱟᱹᱜ ᱯᱮ ᱥᱮᱞᱤᱝ ᱞᱮᱜᱼᱟ? ᱦᱚᱞᱟ ᱫᱚ ᱛᱤᱱᱟᱹᱜ? 2300᱾ ᱟᱪᱪᱷᱟ, 2300 ᱴᱤᱠᱤᱴ᱾ ᱯᱨᱟᱭᱤᱥ ᱛᱟᱞᱮ 2.5 ᱞᱟᱠᱷ, 2 ᱞᱟᱠᱷ, 6 ᱞᱟᱠᱷ, ᱵᱟ, 2.5 ᱞᱟᱠᱷ᱾ ᱴᱳᱴᱟᱞ 6 ᱞᱟᱠᱷ ᱴᱟᱠᱟ ᱨᱮᱱᱟᱜ᱾ ᱴᱳᱴᱟᱞ 6 ᱞᱟᱠᱷ᱾ ᱟᱪᱪᱷᱟ᱾ ᱛᱚᱵᱮ ᱜᱟᱯᱟ ᱡᱟᱛᱨᱟ ᱪᱮᱫ ᱞᱮᱠᱟ ᱦᱩᱭᱩᱜᱼᱟ ᱥᱮ ᱵᱟᱝ ᱦᱩᱭᱩᱜᱼᱟ? ᱡᱟᱛᱨᱟ ᱨᱮᱱᱟᱜ ᱠᱟᱛᱷᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱪᱮᱫ ᱞᱮᱠᱟ ᱛᱮᱦᱮᱧ ᱠᱚ ᱮᱢᱟᱞᱤᱧ ᱠᱟᱱᱟ᱾ ᱦᱩᱭᱱᱟ᱾ ᱟᱫᱚ ᱟᱪᱪᱷᱟ, ᱜᱳᱯᱤ ᱠᱟᱹᱱᱟᱹᱭ ᱡᱟᱦᱟᱸᱭ ᱚᱯᱮᱨᱟ ᱨᱟᱹᱯᱩᱫ ᱞᱮᱱᱟᱭ, ᱩᱱᱤ ᱯᱟᱨᱴᱤ ᱜᱮᱯᱮ ᱮᱜᱽᱨᱤᱢᱮᱱᱴ ᱠᱟᱫᱮᱭᱟ ᱥᱮ ᱮᱴᱟᱜᱤᱡ? ᱵᱟᱝᱟ, ᱵᱟᱝᱟ, ᱩᱱᱤ ᱫᱚ ᱵᱟᱝᱟ, ᱩᱱᱤ ᱫᱚ ᱨᱟᱹᱯᱩᱫ ᱠᱟᱱᱟ ᱟᱨ ᱟᱹᱜᱩᱭ ᱠᱟᱱᱟᱞᱮ ᱜᱳᱯᱤ ᱠᱟᱹᱱᱟᱹᱭ ᱥᱩᱢᱩᱝ᱾ ᱜᱳᱯᱤ ᱠᱟᱹᱱᱟᱹᱭ ᱵᱟᱝ? ᱟᱫᱚ ᱜᱳᱯᱤ ᱠᱟᱹᱱᱟᱹᱭ ᱜᱮᱥᱮ ᱤᱭᱟᱹ ᱞᱮᱱᱟᱭ, ᱨᱟᱹᱯᱩᱫ ᱮᱱᱟᱭ ᱢᱤᱫᱴᱟᱝ ᱢᱟ᱾ ᱦᱮᱸ᱾ ᱥᱮ ᱚᱠᱚᱭ ᱯᱟᱨᱴᱤ ᱨᱟᱹᱯᱩᱫ ᱮᱱᱟᱭ ᱢᱤᱫᱴᱟᱝ? ᱴᱤᱢ ᱨᱟᱹᱯᱩᱫ ᱮᱱ ᱛᱟᱠᱚ ᱫᱚ᱾ ᱚ, ᱩᱱᱠᱩ ᱢᱟ ᱡᱟᱛᱨᱟ ᱜᱳᱯᱤ ᱠᱟᱹᱱᱟᱹᱭ᱾ ᱦᱳᱭ, ᱡᱟᱛᱨᱟ ᱜᱳᱯᱤ ᱠᱟᱹᱱᱟᱹᱭ᱾ ᱟᱨ ᱱᱩᱠᱩ ᱜᱳᱯᱤ ᱠᱟᱹᱱᱟᱹᱭ ᱟᱯᱮ ᱡᱟᱦᱟᱸᱭ ᱯᱮ ᱮᱜᱽᱨᱤᱢᱮᱱᱴ ᱠᱟᱜ, ᱩᱱᱠᱩ ᱵᱷᱮᱜᱟᱨ ᱜᱮᱭᱟ ᱠᱚ? ᱦᱚᱸ, ᱦᱚᱸ᱾ ᱵᱷᱮᱜᱟᱨ ᱵᱟᱨᱭᱟ ᱫᱚᱞ᱾ ᱟᱫᱚ ᱜᱟᱯᱟ ᱡᱟᱛᱨᱟ ᱦᱩᱭᱩᱜᱼᱟ ᱥᱮ ᱵᱟᱝᱟ? ᱫᱚᱨᱥᱚᱠ ᱠᱚ ᱪᱮᱫ ᱵᱤᱱ ᱢᱮᱛᱟ ᱠᱚᱣᱟ? ᱵᱟᱹᱞᱤᱧ ᱞᱟᱹᱭ ᱫᱟᱲᱮᱭᱟᱜᱼᱟ, ᱦᱟᱯᱮ ᱛᱮᱦᱮᱧ ᱠᱚ ᱯᱟᱲᱟᱣ ᱪᱟᱞᱟᱜ ᱠᱟᱱᱟ ᱱᱤᱛᱚᱜ, ᱰᱤᱥᱤᱥᱚᱱ ᱞᱤᱧ ᱮᱢᱟ, ᱦᱩᱭᱱᱟ? ᱟᱪᱪᱷᱟ, ᱟᱪᱪᱷᱟ᱾ ᱜᱚᱲᱚᱢ ᱦᱟᱲᱟᱢ ᱵᱟᱜᱟᱣ ᱠᱮᱫ ᱫᱚᱢ, ᱵᱟᱜᱟᱣ ᱠᱮᱜᱼᱟᱢ? ও দাদা, হ্যালোজেন কি করবে রে? দাদা, চোঙা কোন দিকে? ওই দিকে। ঠিক, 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 ঠিক। ᱡᱚᱛᱚ ᱠᱚ ᱜᱚᱡ ᱪᱟᱵᱟ ᱠᱮᱫ ᱮᱠᱫᱚᱢ᱾ ᱯᱩᱨᱟᱹ ᱦᱚᱸᱠᱚ ᱤᱫᱤ ᱠᱮᱫ ᱞᱟᱥᱴ ᱨᱮ᱾